ᱛᱚᱵᱮ ᱜᱟᱛᱮ ᱠᱚ, ᱟᱯᱮ ᱱᱚᱣᱟ ᱤᱭᱩᱴᱩᱵᱽ ᱪᱮᱱᱮᱞ ᱨᱮ ᱥᱟᱹᱜᱩᱱ ᱫᱟᱨᱟᱢ᱾ ᱛᱚᱵᱮ ᱟᱯᱮ ᱱᱚᱣᱟ ᱵᱷᱤᱰᱤᱭᱳ ᱧᱮᱞ ᱛᱟᱵᱚᱱ ᱯᱮ ᱮᱱᱰ ᱦᱟᱹᱵᱤᱡ᱾ ᱟᱨ ᱱᱚᱣᱟ ᱪᱮᱱᱮᱞ ᱨᱮᱱᱟᱜ ᱧᱩᱛᱩᱢ ᱫᱚ ᱠᱟᱱ ᱛᱟᱵᱚᱱᱟ ᱢᱩᱱᱱᱟ ᱴᱩᱰᱩ ᱚᱯᱷᱤᱥᱤᱭᱟᱞ᱾ ᱟᱯᱮ ᱱᱚᱣᱟ ᱪᱮᱱᱮᱞ ᱯᱮ ᱧᱮᱞ ᱧᱟᱢ ᱛᱟᱵᱚᱱᱟ᱾ ᱛᱚᱵᱮ ᱜᱟᱛᱮ ᱠᱚ, ᱡᱟᱦᱟᱸᱭ ᱠᱚ ᱱᱚᱣᱟ ᱵᱷᱤᱰᱤᱭᱳ ᱧᱮᱞ ᱠᱟᱛᱮ ᱠᱩᱥᱤ ᱯᱮ ᱵᱩᱡᱷᱟᱹᱣ ᱠᱮᱜᱼᱟ, ᱞᱟᱭᱤᱠ, ᱥᱮᱭᱟᱨ ᱟᱨ ᱠᱚᱢᱮᱱᱴ ᱫᱚ ᱟᱞᱚ ᱯᱮ ᱦᱤᱲᱤᱧ ᱛᱟᱵᱚᱱᱟ᱾ ᱫᱮᱞᱟ ᱥᱮ ᱞᱟᱦᱟ ᱥᱮᱱᱟᱜ ᱠᱞᱤᱯ ᱵᱚᱱ ᱧᱮᱞ ᱠᱟᱜ ᱞᱮᱜᱮ᱾ ᱫᱩᱞᱟᱹᱲ ᱫᱤᱥᱟᱹᱜ ᱠᱟᱱ ᱪᱤᱠᱟᱹᱧ ᱦᱤᱲᱤᱧ ᱢᱮᱭᱟ ᱜᱟᱛᱮ ᱨᱮ, ᱡᱤᱣᱤ ᱨᱟᱜᱚᱜ ᱠᱟᱱ ᱪᱮᱫ ᱤᱧ ᱪᱤᱠᱟᱹᱭ ᱢᱟᱥᱮ ᱨᱮ᱾ ᱟᱨ ᱡᱟᱦᱟᱸᱭ ᱫᱚ ᱟᱵᱚᱨᱮᱱ ᱥᱩᱯᱟᱨ ᱰᱩᱯᱟᱨ ᱥᱴᱤᱯᱷᱟᱱ ᱴᱩᱰᱩ ᱟᱲᱟᱝ ᱛᱮ ᱥᱟᱯᱲᱟᱣ ᱟᱠᱟᱫ ᱛᱟᱵᱚᱱᱟ᱾ ᱫᱩᱞᱟᱹᱲ ᱥᱤᱛᱟᱹ ᱥᱤᱥᱤᱨ ᱞᱮᱠᱟ ᱟᱸᱡᱮᱫᱮᱱ, ᱠᱩᱠᱢᱩ ᱟᱥᱟ ᱫᱩᱞᱟᱹᱲ ᱫᱷᱟᱥᱟᱣ ᱞᱟᱸᱫᱩᱲᱮ᱾ ᱢᱚᱱᱮ ᱨᱮ ᱟᱢ ᱞᱟᱹᱜᱤᱫ ᱥᱟᱹᱨᱤ ᱫᱩᱞᱟᱹᱲ ᱛᱟᱦᱮᱸ ᱞᱮᱱ, ᱚᱱᱛᱚᱨ ᱛᱤᱧ ᱜᱟᱲ ᱠᱷᱚᱱᱮᱢ ᱥᱟᱦᱟ ᱥᱟᱺᱜᱤᱧᱮ᱾ ᱟᱨ ᱱᱚᱣᱟ ᱵᱷᱤᱰᱤᱭᱳ ᱨᱮ ᱡᱟᱦᱟᱸᱭ ᱫᱚ ᱯᱚᱭᱥᱟᱭ ᱠᱷᱚᱨᱪᱟᱣ ᱟᱠᱟᱫ ᱛᱟᱵᱚᱱ ᱢᱩᱱᱱᱟ ᱴᱩᱰᱩ᱾ ᱡᱟᱹᱜᱤ ᱟᱢᱟᱜ